ᱦᱮᱞᱳ᱾ ᱥᱴᱟᱨᱴ ᱟᱠᱟᱱᱟ ᱢᱟ, ᱦᱮᱸ? ᱨᱮᱰᱤ? ᱛᱟᱲᱟᱢ ᱢᱮ, ᱛᱟᱲᱟᱢ ᱢᱮ, ᱛᱟᱲᱟᱢ ᱢᱮ᱾ ᱚᱣᱟᱱ, ᱴᱩ, ᱥᱴᱟᱨᱴ᱾ ᱟᱞᱚᱢ ᱨᱟᱹᱜᱤᱜᱼᱟ, ᱟᱢ ᱫᱩᱞᱟᱹᱲ ᱟᱠᱟᱱ ᱢᱮ, ᱫᱩᱞᱟᱹᱲ ᱞᱟᱹᱜᱤᱫ ᱜᱮ᱾ ᱱᱚᱰᱮ ᱛᱤᱸᱜᱩ ᱧᱚᱜᱚᱜ ᱢᱮ ᱱᱚᱰᱮ᱾ ᱮᱱᱮᱡ ᱢᱮ, ᱫᱚᱢᱮ ᱮᱱᱮᱡ ᱢᱮ, ᱯᱟᱜᱽᱞᱟ ᱞᱮᱠᱟ ᱮᱱᱮᱡ ᱢᱮ᱾ ᱟᱢ ᱮᱱᱮᱡ ᱢᱮ, ᱛᱤ ᱪᱮᱛᱟᱱ ᱥᱮᱫ ᱛᱤ ᱠᱚ ᱦᱩᱨᱞᱟᱹ ᱵᱟᱲᱟᱭ ᱢᱮ, ᱛᱤ ᱠᱚ ᱦᱩᱨᱞᱟᱹ ᱵᱟᱲᱟᱭ ᱢᱮ, ᱪᱮᱛᱟᱱ ᱜᱟᱢᱪᱷᱟ ᱡᱟᱦᱟᱸ ᱞᱮᱠᱟ ᱠᱚ ᱦᱩᱨᱞᱟᱹ ᱪᱮᱛᱟᱱ ᱥᱮᱫ᱾ ᱵᱟᱱᱟᱨ ᱛᱤ ᱛᱮ, ᱦᱮᱸ᱾ ᱮᱵᱷᱮᱱ ᱢᱮ, ᱮᱵᱷᱮᱱ ᱢᱮ, ᱮᱵᱷᱮᱱ ᱢᱮ᱾ ᱯᱤᱴᱷᱟᱹ, ᱯᱤᱴᱷᱟᱹ ᱚᱰᱚᱠ ᱢᱮ, ᱯᱤᱴᱷᱟᱹ, ᱯᱤᱴᱷᱟᱹ᱾ ᱯᱤᱴᱷᱟᱹ ᱚᱰᱚᱠ ᱢᱮ, ᱯᱤᱴᱷᱟᱹ ᱚᱰᱚᱠ ᱢᱮ, ᱯᱤᱴᱷᱟᱹ ᱚᱰᱚᱠ ᱢᱮ᱾ ᱦᱟᱯᱮ, ᱞᱟᱹᱰᱩᱧ ᱟᱹᱜᱩ ᱛᱚᱨᱟ᱾ ᱟᱨ ᱥᱟᱵ ᱢᱮ, ᱛᱷᱤᱨᱚᱜ ᱢᱮ ᱱᱤᱛᱚᱜ ᱫᱚ᱾ ᱱᱚᱛᱮ ᱠᱚᱭᱚᱜ ᱧᱚᱜ ᱢᱮ᱾ ᱜᱩᱸᱜᱩᱫ ᱜᱚᱫᱚᱜ ᱢᱮ, ᱜᱩᱸᱜᱩᱫ ᱜᱚᱫᱚᱜ ᱢᱮ᱾ ᱟᱡᱟᱜ ᱤᱭᱟᱹ, ᱱᱚᱰᱮ ᱜᱩᱸᱜᱩᱫᱚᱜ ᱢᱮ, ᱜᱩᱸᱜᱩᱫ᱾ ᱵᱚᱦᱚᱜ ᱨᱮ, ᱟᱢ ᱜᱮ ᱜᱩᱸᱜᱩᱫ ᱦᱚᱪᱚᱭ ᱢᱮᱥᱮ ᱱᱚᱝᱠᱟ ᱵᱚᱦᱚᱜ ᱠᱚ᱾ ᱦᱮᱸ, ᱢᱟ ᱫᱩᱲᱩᱵ ᱵᱤᱱ ᱦᱟᱸᱰᱮ ᱱᱤᱛᱚᱜ ᱫᱚ᱾ ᱠᱷᱟᱹᱞᱤ ᱜᱮ ᱱᱟᱦᱟᱜ, ᱠᱷᱟᱹᱞᱤ ᱜᱮ ᱱᱟᱦᱟᱜ᱾ ᱱᱟᱣᱟ ᱱᱟᱣᱟ ᱵᱷᱤᱰᱤᱭᱳ ᱱᱟᱦᱟᱜ ᱥᱩᱴᱤᱝ ᱪᱮᱫ? ᱵᱟᱢ ᱠᱚᱭᱚᱜ ᱮ ᱠᱟᱱ ᱫᱚ ᱱᱩᱭ ᱤᱭᱟᱹ ᱯᱟᱹᱴᱤ ᱢᱟ᱾ ᱱᱟᱜᱼᱟᱭ ᱥᱟᱹᱲᱤᱧ ᱟᱹᱜᱩ ᱟᱠᱟᱫ ᱫᱚ᱾ ᱧᱮᱞ ᱢᱮᱥᱮ, ᱛᱤᱱᱟᱹᱜ ᱪᱚᱨᱚᱠᱟ᱾ ᱫᱩᱲᱩᱵ ᱢᱮ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱮ ᱵᱟᱯᱟ, ᱱᱩᱱᱟᱹᱜ ᱪᱚᱨᱚᱠᱟ ᱵᱟᱭ ᱠᱩᱥᱤᱭᱟᱜᱼᱟ᱾ ᱯᱩᱨᱟᱹ ᱚᱱᱟ ᱠᱳᱞᱠᱟᱛᱟ, ᱚᱱᱟ ᱵᱟᱡᱟᱨ ᱠᱷᱚᱱᱤᱧ ᱟᱹᱜᱩ ᱟᱠᱟᱫᱼᱟ, ᱩᱱᱟᱹᱜ ᱫᱟᱢᱟ᱾ ᱦᱚᱵᱚᱨᱟᱭ ᱢᱮ, ᱦᱚᱵᱚᱨᱟᱭ ᱢᱮ, ᱟᱞᱚᱢ ᱨᱟᱜᱟ, ᱟᱞᱚᱢ ᱨᱟᱜᱟ, ᱦᱚᱵᱚᱨᱟᱭ ᱢᱮ᱾ ᱱᱮ, ᱟᱹᱰᱤ ᱡᱟᱞᱟ᱾ ᱚᱱᱛᱮ ᱵᱚᱦᱚᱜ ᱦᱚᱵᱚᱨ ᱢᱮ ᱱᱚᱰᱮ ᱜᱮ᱾ ᱱᱚᱜᱼᱚᱭ, ᱱᱚᱜᱼᱚᱭ ᱤᱫᱤ ᱠᱟᱱᱟ᱾ ᱟᱹᱰᱤ ᱡᱟᱞᱟ᱾ ᱛᱤᱱᱟᱹᱜ ᱫᱟᱢ ᱛᱤᱧ ᱟᱹᱜᱩ ᱟᱡ ᱥᱩᱨ ᱨᱮ ᱫᱩᱲᱩᱵ ᱢᱮ᱾ ᱛᱤᱱᱟᱹᱜ ᱫᱟᱢ ᱛᱤᱧ ᱟᱹᱜᱩ ᱟᱠᱟᱫ, ᱵᱟᱰᱟᱭ? ᱱᱚᱝᱠᱟᱱ ᱥᱟᱹᱲᱤ ᱧᱟᱢ ᱦᱚᱸ ᱵᱟᱢ ᱧᱟᱢᱟ ᱱᱤᱭᱟᱹ ᱵᱟᱨᱤᱯᱚᱫᱟ ᱠᱚᱨᱮ᱾ ᱟᱨᱚᱢ ᱵᱟᱝ᱾ ᱦᱮᱸ, ᱤᱫᱤ ᱢᱮ᱾ ᱫᱟᱫᱟ, ᱤᱫᱤ ᱫᱟ, ᱤᱫᱤ ᱫᱟ, ᱯᱚᱲ ᱠᱟᱜ ᱢᱮ᱾ ᱤᱫᱤ ᱫᱟ, ᱯᱚᱲ ᱠᱟᱜ ᱢᱮ᱾ ᱵᱟᱠᱚ ᱟᱹᱲᱤᱥᱚᱜᱼᱟ? ᱟᱨ ᱱᱤᱛᱚᱜ ᱚᱱᱠᱟ ᱛᱮ ᱯᱟᱞᱮ ᱦᱟᱱᱛᱮ ᱢᱤᱫ ᱫᱷᱟᱣ, ᱚᱱᱠᱟ ᱛᱮ ᱨᱟᱠᱟᱵ ᱟᱭ ᱦᱟᱸᱜ ᱯᱟᱞᱮ᱾ ᱢᱤᱫ ᱫᱷᱟᱣ, ᱢᱤᱫ ᱫᱷᱟᱣ, ᱢᱤᱫ ᱫᱷᱟᱣ᱾ ᱚᱸᱰᱮ ᱱᱟᱜ ᱦᱚᱸ, ᱢᱟ ᱵᱷᱚᱸᱡᱟ᱾ ᱚᱸᱰᱮ ᱠᱷᱚᱱ ᱥᱩᱨ ᱫᱷᱟᱨᱟ ᱢᱮᱱᱟᱜᱼᱟ, ᱤᱭᱟᱹ ᱥᱟᱭᱠᱮᱞ ᱛᱤᱧ ᱪᱟᱞᱟᱜᱼᱟ᱾ ᱟᱨ ᱱᱚᱸᱰᱮ ᱠᱷᱚᱱ ᱜᱟᱹᱰᱤ ᱵᱟᱵᱟ ᱛᱮᱠᱚ ᱧᱟᱢᱚᱜᱼᱟ᱾ ᱦᱚᱸ, ᱤᱱᱟᱹᱜ ᱡᱷᱟᱹᱞ ᱜᱮ ᱡᱚᱡᱚᱜ ᱫᱚ, ᱟᱞᱚᱢ ᱪᱟᱞᱟᱜᱼᱟ ᱡᱟᱹᱥᱛᱤ ᱫᱚ, ᱟᱨᱦᱚᱸ ᱟᱞᱚᱢ ᱠᱚᱭᱚᱜ ᱮᱭᱟ, ᱠᱚᱭᱚᱜ ᱫᱚ᱾ ᱟᱞᱚᱢ ᱠᱚᱭᱚᱜ ᱮᱭᱟ᱾ ᱞᱟᱸᱫᱟ ᱠᱮᱫ ᱫᱚᱵᱤᱱ᱾ ᱢᱟ, ᱧᱩᱨ ᱞᱟᱹᱜᱤᱫ ᱵᱮᱵᱚᱥᱛᱷᱟᱭ ᱵᱤᱱ᱾ ᱦᱚᱸ᱾ ᱟᱨ ᱠᱟᱹᱴᱤᱡ ᱵᱚᱞᱚᱱ ᱵᱤᱱ, ᱟᱨ ᱠᱟᱹᱴᱤᱡ ᱵᱚᱞᱚᱱ ᱵᱤᱱ᱾